ᱢᱟᱰᱣᱟᱭ ᱫᱟᱵᱚ ᱨᱟᱪᱟ ᱨᱮ, ᱟᱨ ᱥᱤᱸᱫᱽᱨᱟᱹ ᱫᱟᱱ ᱫᱚ ᱦᱩᱭᱩᱜ ᱠᱟᱱᱟ ᱠᱩᱞᱦᱤ ᱨᱮ᱾ ᱟᱫᱚ ᱪᱮᱫ ᱱᱚᱣᱟ ᱥᱟᱹᱦᱤ ᱜᱮᱭᱟ ᱥᱮ ᱜᱟᱞᱟᱛ ᱜᱮᱭᱟ? ᱚᱠᱚᱭ ᱨᱟᱡᱽᱱᱤᱛᱤᱠ ᱨᱮᱠᱚ ᱪᱟᱞᱟᱜ ᱠᱟᱱᱟ, ᱩᱱᱠᱩ ᱫᱚᱠᱚ ST ᱠᱟᱱᱟ᱾ ᱩᱱᱠᱩ ᱫᱚᱠᱚ ST ᱠᱟᱱᱟ, ᱩᱱᱠᱩ ᱫᱚ ᱟᱹᱫᱤᱵᱟᱹᱥᱤ ᱫᱚ ᱵᱟᱝ ᱠᱟᱱᱟ ᱠᱚ, ᱟᱨ ᱩᱱᱠᱩ ᱫᱚ ᱟᱹᱫᱤᱵᱟᱹᱥᱤ ᱨᱮᱭᱟᱜ ᱫᱟᱨᱡᱟ ᱧᱟᱢ ᱦᱚᱸ ᱵᱟᱝ ᱞᱮᱠ ᱠᱟᱱᱟ᱾ ᱛᱚ ᱟᱞᱮ ᱦᱚᱸ ᱪᱮᱫ ᱠᱚ ᱢᱮᱱᱟ, ᱠᱟᱹᱱᱩᱱ ᱡᱟᱱᱠᱟᱨᱤ ᱦᱚᱲ ᱢᱟ ᱨᱚᱲ ᱞᱟᱹᱜᱤᱫ ᱢᱚᱪᱟ ᱦᱚᱸ ᱵᱟᱵᱟᱛᱟ᱾ ᱟᱫᱚ ᱟᱞᱮ ᱫᱚ SDO ᱥᱟᱦᱮᱵᱽ ᱚᱱᱟ ᱜᱮᱞᱮ ᱠᱩᱞᱤ ᱞᱮᱫᱮᱭᱟ᱾ ᱡᱚᱦᱟᱨ, ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢᱮᱫ ᱯᱮᱭᱟ ᱱᱚᱣᱟ ᱚᱱᱛᱚᱨ ᱟᱹᱨᱥᱤ ᱨᱮ᱾ ᱟᱨ ᱡᱟᱣ ᱞᱮᱠᱟᱜᱮ ᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱚᱠᱟ ᱫᱚ ᱯᱟᱨᱚᱢᱮᱱ 30 ᱡᱩᱱ, ᱚᱠᱟ ᱫᱚ ᱦᱩᱞ ᱢᱟᱦᱟ ᱫᱤᱵᱚᱥ ᱛᱟᱦᱮᱸ ᱠᱟᱱ, ᱚᱱᱟ ᱦᱩᱞ ᱢᱟᱦᱟ ᱫᱤᱵᱚᱥ ᱨᱮ ᱵᱷᱚᱜᱽᱱᱟᱰᱤ ᱨᱮ ᱚᱠᱟ ᱠᱟᱸᱰ ᱦᱩᱭ ᱞᱮᱱ, ᱠᱟᱨᱤᱵ ᱠᱟᱨᱤᱵ ᱡᱚᱛᱚ ᱦᱚᱲ ᱜᱮ ᱚᱱᱟ ᱠᱟᱸᱰ ᱵᱟᱨᱮᱛᱮ ᱵᱚᱱ ᱵᱟᱰᱟᱭ ᱜᱮᱭᱟ᱾ ᱟᱫᱚ ᱚᱱᱟ ᱠᱟᱸᱰ ᱵᱟᱠᱷᱨᱟ ᱛᱮᱜᱮ, ᱚᱱᱟ ᱵᱤᱥᱚᱭ ᱨᱮᱜᱮ ᱚᱠᱟ ᱫᱚ ᱵᱳᱨᱤᱭᱳ ᱛᱷᱟᱱᱟ ᱨᱮᱱ ᱯᱟᱲᱟᱜ ᱠᱟᱱ, ᱚᱠᱟ ᱫᱚ ᱯᱟᱛᱷᱲᱟ ᱟᱛᱳ ᱨᱮᱱ ᱢᱟᱹᱡᱷᱤ ᱵᱟᱵᱟ, ᱟᱫᱚ ᱩᱱᱤ ᱢᱟᱹᱡᱷᱤ ᱵᱟᱵᱟ ᱚᱱᱟ ᱠᱚ ᱵᱤᱥᱚᱭ ᱨᱮᱜᱮ ᱡᱮᱞ ᱠᱚ ᱤᱫᱤ ᱞᱮᱫᱮᱭᱟ ᱟᱨ ᱥᱟᱶᱛᱮ ᱯᱩᱱ ᱦᱚᱲ ᱠᱚ ᱤᱫᱤ ᱞᱮᱫ ᱠᱚᱣᱟ᱾ ᱟᱫᱚ ᱩᱱᱠᱩ ᱢᱚᱴᱟᱢᱩᱴᱤ 12 ᱛᱟᱹᱨᱤᱠᱷ, 12 ᱡᱩᱞᱟᱭ ᱩᱱᱠᱩ ᱠᱚ ᱮᱨᱮᱥᱴ ᱞᱮᱫ ᱠᱚᱣᱟ ᱟᱨ ᱩᱱᱠᱩ ᱠᱚ ᱤᱫᱤ ᱞᱮᱫ ᱠᱚᱣᱟ᱾ ᱟᱨ ᱢᱚᱴᱟᱢᱩᱴᱤ ᱩᱱᱠᱩ ᱡᱮᱞ ᱨᱮ 18 ᱫᱤᱱ ᱜᱟᱱ ᱠᱚ ᱛᱟᱦᱮᱸ ᱠᱟᱱᱟ᱾ ᱟᱨ ᱩᱱᱠᱩᱣᱟᱜ ᱵᱮᱞ ᱫᱚ ᱦᱩᱭᱱᱟ 29 ᱛᱟᱹᱨᱤᱠᱷ, ᱟᱨ 30 ᱛᱟᱹᱨᱤᱠᱷ ᱩᱱᱠᱩ ᱚᱲᱟᱜ ᱠᱚ ᱦᱮᱡ ᱮᱱᱟ ᱠᱚ, ᱚᱸᱰᱮ ᱠᱷᱚᱱ ᱠᱚ ᱨᱤᱦᱟ ᱠᱮᱫ ᱠᱚᱣᱟ᱾ ᱛᱚᱵᱮ ᱠᱷᱟᱱ ᱩᱱᱤ ᱚᱠᱚᱭ ᱫᱚ ᱯᱟᱛᱷᱨᱟ ᱟᱛᱳ ᱨᱮᱱ ᱢᱟᱹᱡᱷᱤ ᱵᱟᱵᱟ ᱱᱟᱨᱥᱤᱝ ᱢᱟᱨᱟᱱᱰᱤ, ᱩᱱᱤ ᱚᱠᱟ ᱡᱮᱞ ᱨᱮ ᱟᱡ ᱮ ᱵᱤᱛᱟᱹᱣ ᱠᱮᱫ ᱟᱨ ᱡᱮᱞ ᱪᱮᱫ ᱵᱟᱠᱷᱨᱟ ᱛᱮᱠᱚ ᱤᱫᱤ ᱞᱮᱫ ᱠᱚᱣᱟ ᱟᱨ ᱡᱮᱞ ᱨᱮ ᱪᱟᱞᱟᱣ ᱠᱟᱛᱮ ᱚᱠᱟ ᱠᱚᱭ ᱟᱴᱠᱟᱨ ᱠᱮᱫᱟ ᱟᱨ ᱚᱱᱟ ᱵᱤᱥᱚᱭ ᱛᱮᱜᱮ ᱟᱡ ᱟᱹᱰᱤ ᱰᱷᱮᱨ ᱠᱟᱛᱷᱟᱭ ᱞᱟᱹᱭ ᱟᱠᱟᱫᱟ᱾ ᱟᱨ ᱚᱸᱰᱮ ᱡᱮᱞ ᱨᱮ ᱚᱠᱚᱭ ᱠᱚ ᱥᱟᱶ ᱮ ᱛᱟᱦᱮᱸ ᱠᱟᱱᱟ ᱟᱨ ᱚᱸᱰᱮ ᱪᱮᱫ ᱞᱮᱠᱟᱭ ᱠᱟᱛᱷᱟ ᱞᱮᱫᱟ ᱟᱨ ᱚᱠᱚᱭ ᱠᱚ ᱪᱮᱫ ᱠᱚ ᱠᱟᱛᱷᱟ ᱚᱸᱰᱮ ᱠᱚ ᱜᱟᱞᱢᱟᱨᱟᱣ ᱞᱮᱫᱟ ᱟᱨ ᱡᱮᱞ ᱠᱷᱚᱱ ᱪᱮᱫ ᱞᱮᱠᱟᱭ ᱟᱴᱠᱟᱨ ᱟᱹᱜᱩ ᱠᱮᱫᱟ, ᱚᱱᱟ ᱠᱚ ᱵᱟᱠᱷᱨᱟ ᱛᱮᱜᱮ ᱟᱡ ᱮ ᱠᱟᱛᱷᱟᱭ ᱞᱟᱹᱭ ᱟᱠᱟᱫᱟ᱾ ᱟᱫᱚ ᱚᱱᱟ ᱠᱟᱛᱷᱟ ᱜᱮ ᱫᱮᱞᱟ ᱟᱭᱟᱜ ᱢᱚᱪᱟ ᱠᱷᱚᱱ ᱵᱚᱱ ᱟᱸᱡᱚᱢ ᱞᱮᱜᱮ᱾ ᱟᱨ ᱤᱱᱟᱹ ᱵᱟᱫ ᱟᱨᱦᱚᱸ ᱞᱟᱦᱟ ᱥᱮᱫ ᱟᱵᱚ ᱵᱚᱱ ᱠᱟᱛᱷᱟᱭᱟ᱾ ᱱᱮᱥ ᱚᱠᱟ ᱫᱚ ᱵᱷᱚᱜᱽᱱᱟᱰᱤ ᱢᱮᱞᱟ ᱛᱟᱦᱮᱸ ᱠᱟᱱᱟ, ᱟᱨ ᱵᱷᱚᱜᱽᱱᱟᱰᱤ ᱢᱮᱞᱟ ᱫᱚ ᱮᱠᱮᱱ 30 ᱛᱟᱹᱨᱤᱠᱷ ᱢᱚᱛᱚᱡ ᱫᱚ ᱵᱟᱝ, ᱚᱱᱟ ᱞᱟᱦᱟ ᱠᱷᱚᱡ ᱦᱩᱭᱩᱜ ᱠᱟᱱᱟ, ᱵᱚᱞ ᱜᱟᱛᱮᱜ ᱦᱩᱭᱩᱜ ᱠᱟᱱᱟ ᱟᱨ ᱪᱮᱫ ᱠᱚᱪᱚ ᱢᱮᱞᱟ ᱦᱩᱭᱩᱜ ᱠᱟᱱᱟ᱾ ᱟᱫᱚ ᱟᱞᱮ ᱫᱚ 29 ᱛᱟᱹᱨᱤᱠᱷ ᱚᱱᱠᱟ ᱜᱮ ᱢᱮᱞᱟ ᱧᱮᱞ ᱞᱮ ᱪᱟᱞᱟᱣ ᱞᱮᱱᱟ, ᱫᱮᱞᱟ ᱵᱚᱱ ᱧᱮᱞ ᱟᱹᱜᱩᱭᱟ ᱪᱮᱫ ᱞᱮᱠᱟ ᱯᱟᱱᱰᱟᱞ ᱠᱚ ᱵᱮᱱᱟᱜ ᱠᱟᱱᱟ, ᱪᱮᱫ ᱠᱚ ᱪᱤᱠᱟᱹᱜ ᱠᱟᱱᱟ, ᱢᱮᱞᱟ ᱪᱮᱫ ᱞᱮᱠᱟ ᱦᱩᱭᱩᱜ ᱠᱟᱱᱟ᱾ ᱟᱫᱚ ᱚᱸᱰᱮ ᱞᱮ ᱥᱮᱱ ᱧᱟᱢ ᱱᱟ, ᱚᱸᱰᱮ ᱢᱟ ᱪᱮᱫ ᱠᱚ ᱢᱮᱱᱟ, ᱨᱳᱰ ᱨᱮ ᱫᱷᱟᱨᱱᱟ ᱠᱚ ᱫᱩᱲᱩᱵ ᱟᱠᱟᱱᱟ, ᱥᱤᱫᱩ ᱠᱟᱹᱱᱦᱩ ᱵᱚᱝᱥᱚᱡᱽ ᱨᱮᱱ ᱢᱚᱱᱰᱚᱞ ᱢᱩᱨᱢᱩ ᱛᱟᱠᱚ ᱟᱨ ᱚᱸᱰᱮᱱ ᱠᱚ ᱟᱛᱳ ᱨᱮᱱ ᱨᱟᱭᱚᱛ ᱠᱚ᱾ ᱟᱨ ᱤᱱᱟᱹ ᱟᱰᱮ ᱯᱟᱥᱮ ᱨᱮᱱ ᱚᱠᱚᱭ ᱫᱚ ᱥᱚᱢᱟᱡᱽ ᱥᱮᱵᱟ ᱠᱚᱲᱟ ᱥᱮ ᱠᱩᱲᱤ ᱜᱤᱫᱽᱨᱟᱹ ᱠᱚᱦᱚᱸ᱾ ᱟᱫᱚ ᱟᱞᱮ ᱫᱚᱞᱮ ᱠᱩᱞᱤ ᱠᱮᱫ ᱠᱚᱣᱟ, ᱱᱚᱣᱟ ᱛᱮᱦᱮᱧ ᱦᱩᱞ ᱫᱤᱵᱚᱥ ᱜᱟᱯᱟ ᱠᱟᱱᱟ ᱟᱨ ᱛᱮᱦᱮᱧ ᱟᱯᱮ ᱱᱚᱰᱮ ᱯᱨᱚᱥᱟᱥᱚᱱ ᱦᱚᱸ ᱢᱮᱱᱟᱜ ᱠᱚᱣᱟ ᱟᱨ ᱱᱚᱰᱮ ᱟᱯᱮ ᱨᱳᱰ ᱯᱮ ᱡᱟᱢ ᱠᱟᱫᱟ, ᱯᱟᱨᱠ ᱯᱮ ᱛᱟᱞᱟ ᱵᱚᱱᱫ ᱠᱟᱫᱟ, ᱱᱚᱣᱟ ᱨᱮᱭᱟᱜ ᱢᱚᱛᱞᱚᱵ ᱪᱮᱫ ᱠᱟᱱᱟ? ᱟᱫᱚ ᱩᱱᱠᱩ ᱠᱚ ᱞᱟᱹᱭᱟᱫ ᱞᱮᱭᱟ ᱡᱮ ᱠᱤ ᱱᱚᱰᱮ ᱟᱞᱮ ᱫᱚ ᱚᱠᱟ ᱫᱚ ᱥᱚᱢᱟᱡᱽ ᱧᱩᱛᱩᱢ ᱛᱮ, ᱢᱟᱹᱡᱷᱤ ᱯᱟᱨᱜᱟᱱᱟ ᱧᱩᱛᱩᱢ ᱛᱮ ᱥᱮ ᱚᱱᱟ ᱪᱮᱫ ᱦᱩᱞ ᱯᱷᱟᱣᱩᱱᱰᱮᱥᱚᱱ ᱧᱩᱛᱩᱢ ᱛᱮ ᱢᱤᱫᱴᱮᱡ ᱥᱤᱫᱩ ᱠᱟᱹᱱᱦᱩ ᱢᱟᱱᱟᱣ ᱵᱟᱛᱟᱣ ᱠᱤᱱ ᱞᱟᱹᱜᱤᱫ ᱱᱚᱣᱟ ᱥᱟᱞ ᱨᱮᱭᱟᱜ ᱢᱤᱫᱴᱮᱡ ᱱᱚᱰᱮ ᱫᱚ ᱢᱚᱧᱪ ᱞᱮ ᱵᱮᱱᱟᱣ ᱮᱫᱟ᱾ ᱟᱫᱚ ᱱᱚᱣᱟ ᱵᱟᱠᱚ ᱵᱮᱱᱟᱣ ᱦᱚᱪᱚ ᱟᱞᱮ ᱠᱟᱱᱟ᱾ ᱵᱟᱠᱚ ᱵᱮᱱᱟᱣ ᱦᱚᱪᱚ ᱟᱞᱮ ᱠᱟᱱᱟ᱾ ᱟᱫᱚ ᱱᱚᱣᱟ ᱜᱮ ᱟᱹᱰᱤ ᱫᱩᱠ ᱨᱮᱭᱟᱜ ᱠᱟᱛᱷᱟ, ᱪᱮᱫᱟᱜ ᱵᱟᱠᱚ ᱵᱮᱱᱟᱣ ᱦᱚᱪᱚ ᱟᱞᱮ ᱠᱟᱱᱟ? ᱚᱱᱟ ᱤᱭᱟᱹᱛᱮ ᱟᱞᱮ ᱱᱚᱣᱟ ᱞᱮ ᱡᱟᱢ ᱟᱠᱟᱫᱟ᱾ ᱛᱚ ᱟᱞᱮ ᱦᱚᱸ ᱪᱮᱫ ᱠᱚ ᱢᱮᱱᱟ, ᱠᱟᱹᱱᱩᱱ ᱡᱟᱱᱠᱟᱨᱤ ᱦᱚᱲ ᱢᱟ ᱨᱚᱲ ᱞᱟᱹᱜᱤᱫ ᱢᱚᱪᱟ ᱦᱚᱸ ᱵᱟᱵᱟᱛᱟ᱾ ᱟᱫᱚ ᱟᱞᱮ ᱫᱚ SDO ᱥᱟᱦᱮᱵᱽ ᱚᱱᱟ ᱜᱮᱞᱮ ᱠᱩᱞᱤ ᱞᱮᱫᱮᱭᱟ, ᱵᱚᱞᱮ, ᱟᱢ ᱫᱚ ᱱᱚᱣᱟ ᱯᱟᱱᱰᱟᱞ ᱵᱮᱱᱟᱣ ᱛᱮ ᱪᱮᱫᱟᱜ ᱮᱢ ᱨᱚᱠᱟᱣ ᱠᱮᱫᱟ? ᱟᱫᱚ SDO ᱥᱟᱦᱮᱵᱽ ᱫᱚ ᱪᱮᱫ ᱮ ᱢᱮᱱᱫᱟ, ᱢᱚᱱᱰᱚᱞ ᱢᱩᱨᱢᱩ ᱫᱚ ᱟᱞᱮ ᱯᱟᱨᱢᱤᱥᱚᱱ ᱵᱟᱭ ᱦᱟᱛᱟᱣ ᱠᱟᱜᱼᱟ, ᱚᱱᱟ ᱤᱭᱟᱹᱛᱮ ᱟᱞᱮ ᱫᱚ ᱱᱩᱭ ᱫᱚ ᱵᱟᱞᱮ ᱵᱮᱱᱟᱣ ᱦᱚᱪᱚᱣᱟᱭ ᱠᱟᱱᱟ᱾ ᱛᱚ SDO ᱫᱚ ᱚᱱᱟᱜᱮ ᱤᱧ ᱫᱚᱧ ᱥᱟᱣᱟᱞ ᱞᱮᱫᱮᱭᱟ, ᱡᱟᱹᱢᱤᱱ ᱟᱞᱮᱭᱟᱜ, ᱥᱤᱫᱩ ᱠᱟᱹᱱᱦᱩ ᱟᱞᱮᱨᱮᱱ, ᱥᱚᱢᱟᱡᱽ ᱟᱞᱮᱭᱟᱜ, ᱟᱞᱮᱨᱮᱱ ᱦᱚᱲ ᱠᱤᱱ ᱥᱟᱹᱦᱤᱫ ᱟᱠᱟᱱᱟ, ᱟᱞᱮᱭᱟᱜ ᱡᱟᱭᱜᱟ ᱨᱮ ᱟᱢ ᱴᱷᱮᱡ ᱠᱷᱚᱡ ᱯᱟᱨᱢᱤᱥᱚᱱ ᱦᱟᱛᱟᱣ ᱞᱟᱹᱜᱤᱫ ᱫᱚ ᱪᱮᱫ ᱞᱮᱠᱟ ᱛᱮᱞᱮ ᱦᱟᱛᱟᱣᱟ? ᱚᱱᱟ ᱨᱮᱭᱟᱜ ᱠᱳᱭ ᱯᱷᱚᱨᱢᱩᱞᱟ ᱞᱟᱹᱭ ᱢᱮ᱾ ᱟᱫᱚᱭ ᱢᱮᱱᱫᱟ, ᱵᱟᱝ, ᱱᱚᱣᱟ ᱫᱚ ᱥᱚᱨᱠᱟᱨᱟᱜ ᱟᱫᱮᱥ ᱠᱟᱱᱟ᱾ ᱥᱚᱨᱠᱟᱨ ᱫᱚ ᱴᱷᱤᱠ ᱜᱮᱭᱟ, ᱥᱚᱨᱠᱟᱨᱟᱜ ᱟᱫᱮᱥ ᱠᱟᱱᱟ, ᱛᱚ ᱥᱚᱨᱠᱟᱨ ᱫᱚ ᱥᱚᱯᱛᱟ ᱛᱮ ᱪᱟᱞᱟᱜ ᱠᱟᱱᱟ ᱥᱮ ᱥᱚᱨᱠᱟᱨ ᱫᱚ ᱥᱚᱝᱵᱤᱫᱷᱟᱱ ᱛᱮ ᱪᱟᱞᱟᱜ ᱠᱟᱱᱟ? ᱟᱫᱚ ᱠᱚ ᱢᱮᱱᱫᱟ, ᱥᱚᱨᱠᱟᱨ ᱫᱚ ᱵᱚᱞᱮ ᱥᱚᱝᱵᱤᱫᱷᱟᱱ ᱛᱮᱜᱮ ᱪᱟᱞᱟᱜ ᱠᱟᱱᱟ᱾ ᱛᱚ ᱟᱢ ᱱᱚᱣᱟ ᱵᱟᱢ ᱢᱟᱱᱟᱣ ᱨᱮᱭᱟᱜ ᱢᱚᱛᱞᱚᱵ ᱫᱚ ᱟᱯ ᱥᱚᱝᱵᱤᱫᱷᱟᱱ ᱠᱟ ᱩᱞᱞᱚᱝᱜᱷᱚᱱ ᱠᱟᱨᱛᱮ ᱦᱮᱸ᱾ तो इसका मतलब आप संविधान का 13(3) को रूढ़ी प्रथा को आप नहीं मानते हैं। ᱱᱚᱣᱟ ᱞᱮ ᱥᱟᱣᱟᱞ ᱞᱮᱫᱮᱭᱟ᱾ ᱫᱚᱥᱟᱨ ᱱᱚᱢᱵᱚᱨ, ᱟᱢᱮᱢ ᱢᱮᱱᱫᱟ ᱱᱚᱰᱮ ᱫᱚ ᱟᱞᱮᱭᱟᱜ ᱠᱟᱹᱱᱩᱱ ᱪᱟᱞᱟᱜᱼᱟ, ᱱᱚᱣᱟ ᱫᱚ ᱯᱨᱚᱛᱷᱟᱜᱚᱛ ᱪᱷᱮᱛᱨᱚ ᱠᱟᱱᱟ᱾ ᱯᱨᱚᱛᱷᱟᱜᱚᱛ ᱪᱷᱮᱛᱨᱚ ᱨᱮ ᱤᱧ ᱫᱚ ᱵᱟᱝ, ᱟᱯᱮᱭᱟᱜ ᱯᱩᱞᱤᱥ ᱞᱚ IPC ᱫᱷᱟᱨᱟ 5 ᱜᱮ ᱢᱮᱱᱫᱟ, ᱱᱚᱰᱮ ᱫᱚ ᱡᱚᱞ ᱥᱮᱱᱟ, ᱵᱟᱭᱩ ᱥᱮᱱᱟ, ᱥᱚᱭᱱᱤᱠ ᱥᱮᱱᱟ ᱟᱨ ᱥᱛᱷᱟᱱᱤᱭᱚ ᱵᱤᱫᱷᱤ ᱩᱯᱚᱨ ᱨᱮ ᱚᱠᱟ ᱫᱚ 395 ᱴᱤ ᱫᱷᱟᱨᱟ ᱢᱮᱱᱟᱜ, ᱱᱚᱣᱟ ᱫᱚ ᱥᱛᱷᱟᱱᱤᱭᱚ ᱵᱤᱫᱷᱤ ᱪᱮᱛᱟᱱ ᱨᱮᱫᱚ ᱵᱟᱝ ᱞᱟᱹᱜᱩᱜᱼᱟ᱾ ᱟᱫᱚ ᱵᱟᱝ ᱞᱟᱹᱜᱩᱜ ᱠᱷᱟᱡ ᱟᱢ ᱴᱷᱮᱡ ᱯᱟᱨᱢᱤᱥᱚᱱ ᱪᱮᱫᱟᱜ ᱞᱮ ᱦᱟᱛᱟᱣᱟ? ᱪᱮᱫ ᱤᱭᱟᱹ ᱛᱮᱞᱮ ᱦᱟᱛᱟᱣᱟ? ᱩᱱᱠᱩ ᱴᱷᱮᱱ ᱚᱱᱟ ᱨᱮᱭᱟᱜ, ᱱᱚᱣᱟ ᱥᱟᱣᱟᱞ ᱨᱮᱭᱟᱜ ᱡᱟᱵᱟᱵ ᱜᱮ ᱵᱟᱹᱱᱩᱜᱼᱟ᱾ ᱟᱨ ᱡᱟᱵᱟᱵ ᱵᱟᱹᱱᱩᱜ ᱠᱷᱟᱡ ᱫᱚ ᱮᱱ ᱦᱤᱞᱳᱜ ᱫᱚ ᱢᱚᱱᱰᱚᱞ ᱢᱩᱨᱢᱩ ᱨᱮᱱ ᱚᱠᱟ ᱫᱚ ᱚᱸᱰᱮ ᱠᱷᱚᱡ ᱢᱚᱡᱽᱫᱩᱨ, ᱯᱮᱱᱰᱮᱞ ᱵᱮᱱᱟᱣ ᱢᱚᱡᱽᱫᱩᱨ ᱠᱚ ᱤᱫᱤ ᱞᱮᱫ ᱠᱚᱣᱟ᱾ ᱟᱞᱮ ᱫᱚ ᱯᱮᱭᱟ ᱠᱟᱛᱷᱟ ᱜᱮ ᱢᱟᱝ ᱞᱮ ᱫᱚᱦᱚ ᱞᱮᱫᱟ, ᱟᱢ ᱢᱚᱡᱽᱫᱩᱨ ᱟᱹᱜᱩ ᱠᱚᱢ᱾ ᱫᱚᱥᱟᱨ ᱠᱟᱛᱷᱟ, ᱚᱠᱟ ᱯᱮᱱᱰᱮᱞ ᱵᱮᱱᱟᱜᱼᱟ, ᱱᱚᱣᱟ ᱨᱮ ᱯᱟᱨᱴᱤ ᱠᱮ ᱛᱷᱨᱩ ᱥᱮ ᱭᱟ ᱡᱟᱦᱟᱸᱭ ᱟᱱᱭᱟ ᱵᱮᱠᱛᱤ ᱦᱚᱛᱮ ᱛᱮ ᱨᱚᱠᱟᱵ ᱵᱟᱝ ᱡᱟᱹᱨᱩᱲ ᱠᱟᱱᱟ᱾ ᱛᱮᱥᱟᱨ ᱠᱟᱛᱷᱟ ᱫᱚ ᱱᱚᱣᱟ ᱛᱟᱦᱮᱸ ᱠᱟᱱᱟ ᱡᱮ ᱠᱤ ᱱᱚᱰᱮ ᱫᱚ ᱨᱟᱡᱽᱱᱤᱛᱤᱠ ᱯᱟᱨᱴᱤ ᱭᱟ ᱥᱟᱢᱟᱡᱤᱠ ᱯᱟᱨᱴᱤ, ᱠᱳᱭ ᱵᱷᱤ ᱯᱟᱨᱴᱤ ᱥᱤᱫᱟᱹ ᱠᱟᱹᱱᱩᱣᱟᱜ ᱢᱟᱱ ᱥᱚᱢᱢᱟᱱ ᱞᱟᱹᱜᱤᱫ ᱩᱱᱠᱩ ᱢᱚᱧᱪ ᱠᱚ ᱵᱮᱱᱟᱣ ᱫᱟᱲᱮᱭᱟᱜᱼᱟ᱾ ᱢᱮᱱᱠᱷᱟᱱ ᱥᱤᱫᱟᱹ ᱠᱟᱹᱱᱩᱣᱟᱜ ᱥᱚᱦᱤᱫ ᱫᱤᱵᱚᱥ ᱨᱮ ᱫᱚ ᱮᱠᱮᱱ ᱥᱤᱫᱟᱹ ᱠᱟᱹᱱᱩᱣᱟᱜ ᱯᱳᱥᱴᱟᱨ ᱜᱮ ᱞᱟᱜᱟᱜᱼᱟ, ᱠᱳᱭ ᱯᱟᱨᱴᱤ ᱭᱟ ᱠᱳᱭ ᱥᱚᱝᱜᱚᱴᱷᱚᱱ ᱨᱮᱭᱟᱜ ᱱᱟ ᱡᱷᱟᱱᱰᱟ ᱱᱟ ᱯᱳᱥᱴᱟᱨ ᱱᱚᱰᱮ ᱫᱚ ᱵᱟᱝ ᱞᱟᱜᱟᱣ ᱫᱟᱲᱮᱭᱟᱜᱼᱟ᱾ ᱱᱚᱰᱮ ᱫᱚ ᱞᱟᱜᱟᱜ ᱠᱷᱟᱡ ᱮᱠᱮᱱ ᱥᱤᱫᱟᱹ ᱠᱟᱹᱱᱩᱣᱟᱜ ᱯᱳᱥᱴᱟᱨ ᱜᱮ ᱞᱟᱜᱟᱜᱼᱟ᱾ ᱟᱞᱮᱭᱟᱜ ᱢᱟᱝ ᱱᱚᱣᱟ ᱛᱟᱦᱮᱸ ᱠᱟᱱᱟ᱾ ᱟᱫᱚ ᱚᱱᱟ ᱠᱟᱨᱚᱱ ᱛᱮᱜᱮ ᱮᱱ ᱦᱤᱞᱳᱜ ᱫᱚ ᱩᱱᱠᱩ ᱯᱨᱚᱥᱟᱥᱚᱱ ᱠᱚ ᱚᱥᱚᱯᱷᱚᱞ ᱮᱱᱟ, ᱟᱞᱮ ᱥᱟᱶ ᱟᱞᱮᱭᱟᱜ ᱡᱚᱵᱟᱵ ᱵᱟᱠᱚ ᱮᱢ ᱫᱟᱲᱮᱭᱟᱫᱟ᱾ ᱛᱚ ᱫᱚᱥᱟᱨ ᱦᱤᱞᱳᱜ ᱫᱚ ᱟᱞᱮ ᱫᱚ ᱵᱟᱞᱮ ᱪᱟᱞᱟᱣ ᱠᱟᱱᱟ ᱟᱨ ᱵᱟᱞᱮ ᱛᱟᱦᱮᱸ ᱠᱟᱱᱟ᱾ ᱛᱤᱨᱮ ᱢᱟᱨᱯᱤᱴ ᱦᱩᱭᱩᱜ ᱠᱟᱱᱟ ᱭᱟ ᱜᱩᱞᱤ ᱯᱷᱟᱭᱨᱤᱝ ᱦᱩᱭᱩᱜ ᱠᱟᱱᱟ ᱭᱟ ᱪᱮᱫ ᱠᱚ ᱜᱷᱚᱴᱱᱟ ᱦᱩᱭᱩᱜ ᱠᱟᱱᱟ, ᱚᱱᱟ ᱨᱮᱫᱚ ᱟᱞᱮ ᱫᱚ ᱵᱟᱞᱮ ᱛᱟᱦᱮᱸ ᱠᱟᱱᱟ᱾ ᱛᱟᱦᱞᱮ ᱟᱢᱟᱜ ᱢᱮᱱ ᱡᱚᱝ ᱨᱮᱱᱟᱜ ᱚᱠᱟ ᱜᱷᱚᱴᱱᱟᱢ ᱞᱟᱹᱭ ᱠᱮᱫ, ᱚᱱᱟ ᱫᱚ 29 ᱛᱟᱹᱨᱤᱠᱷ ᱨᱮᱱᱟᱜ ᱠᱟᱱᱟ? ᱚᱱᱟ ᱫᱚ 30 ᱛᱟᱹᱨᱤᱠᱷ ᱫᱚ ᱟᱢ ᱫᱚ ᱵᱟᱢ ᱪᱟᱞᱟᱣ 30 ᱛᱟᱹᱨᱤᱠᱷ ᱫᱚ ᱤᱧ ᱫᱚ ᱵᱟᱹᱧ ᱛᱟᱦᱮᱸ ᱠᱟᱱᱟ᱾ ᱟᱫᱚ 30 ᱛᱟᱹᱨᱤᱠᱷ ᱫᱚ ᱵᱟᱹᱧ ᱛᱟᱦᱮᱸ ᱠᱟᱱᱟ᱾ ᱛᱚ ᱚᱱᱟ ᱨᱮᱭᱟᱜ ᱢᱩᱫᱽᱫᱟ ᱫᱚ ᱚᱱᱟ ᱠᱟᱱ ᱜᱮᱭᱟ ᱡᱮ ᱠᱤ SDO ᱟᱨ DSP ᱵᱟᱨᱨᱟ ᱩᱱᱠᱤᱱ ᱞᱮ ᱥᱟᱣᱟᱞ ᱡᱟᱵᱟᱵ ᱠᱮᱫ ᱠᱤᱱᱟ ᱟᱨ ᱚᱱᱟ ᱥᱟᱣᱟᱞ ᱨᱮᱭᱟᱜ ᱩᱱᱠᱤᱱ ᱡᱟᱵᱟᱵ ᱵᱟᱹᱠᱤᱱ ᱮᱢ ᱫᱟᱲᱮᱭᱟᱫᱟ᱾ ᱛᱚ ᱢᱮᱱ ᱯᱷᱳᱠᱟᱥ ᱫᱚ ᱤᱧᱟᱹᱜ ᱫᱚ ᱚᱱᱟ ᱠᱟᱱᱟ, ᱡᱟᱫᱟ ᱵᱚᱞᱛᱟ ᱤᱥᱠᱳ ᱩᱴᱷᱟᱣ᱾ ᱚᱱᱟ ᱜᱮᱠᱚ ᱤᱫᱤ ᱠᱮᱫ ᱢᱮᱭᱟ? ᱤᱧ ᱫᱚ ᱚᱱᱟ ᱜᱮᱠᱚ ᱤᱫᱤ ᱠᱮᱫᱤᱧᱟ᱾ ᱟᱪᱪᱷᱟ, 30 ᱡᱩᱱ ᱵᱟᱫ ᱛᱤᱱᱟᱹᱜ ᱫᱤᱱ ᱵᱟᱫ ᱠᱚ ᱤᱫᱤ ᱠᱮᱫ ᱢᱮᱭᱟ ᱟᱢ ᱡᱮᱞ? ᱤᱧ ᱫᱚ 11 ᱛᱟᱹᱨᱤᱠᱷ᱾ ᱤᱧ ᱫᱚ ᱥᱟᱵ ᱠᱟᱛᱮ ᱫᱚ ᱵᱟᱠᱚ ᱤᱫᱤ ᱠᱟᱫᱤᱧ, ᱤᱧ ᱫᱚ ᱵᱳᱨᱤᱭᱳ ᱛᱷᱟᱱᱟ ᱨᱮᱠᱚ ᱦᱚᱦᱚ ᱟᱹᱫᱤᱧᱟ, ᱵᱟᱲᱟ ᱵᱟᱹᱵᱩᱭ ᱦᱚᱦᱚ ᱟᱹᱫᱤᱧᱟ, ᱵᱚᱞᱮ ᱟᱢ ᱥᱚᱸᱜᱮ ᱜᱟᱞᱢᱟᱨᱟᱣ ᱦᱤᱡᱩᱜ ᱢᱮᱱᱟᱜᱼᱟ, ᱦᱤᱡᱩᱜ ᱢᱮ᱾ ᱟᱨ ᱵᱳᱨᱤᱭᱳ ᱛᱷᱟᱱᱟᱧ ᱪᱟᱞᱟᱣ ᱮᱱᱟ, ᱚᱸᱰᱮ ᱠᱚᱢ ᱥᱮ ᱠᱚᱢ ᱟᱫᱷᱟ ᱜᱷᱚᱱᱴᱟ ᱜᱟᱱᱤᱧ ᱫᱩᱲᱩᱵ ᱮᱱᱟ, ᱟᱨ ᱪᱟᱨᱚ ᱛᱚᱨᱚᱯ ᱠᱷᱚᱡ ᱪᱮᱫ ᱠᱚ ᱢᱮᱱᱟ, ᱨᱟᱸᱜᱟ ᱛᱷᱟᱱᱟ ᱨᱮᱭᱟᱜ ᱜᱟᱹᱰᱤ, ᱵᱟᱨᱦᱟᱣᱟ ᱛᱷᱟᱱᱟ ᱨᱮᱭᱟᱜ ᱜᱟᱹᱰᱤ, ᱜᱳᱣᱟᱨᱤᱡᱳᱨ ᱛᱷᱟᱱᱟ ᱨᱮᱭᱟᱜ ᱜᱟᱹᱰᱤ, ᱢᱤᱨᱡᱟᱹᱭ ᱪᱚᱣᱠᱤ ᱛᱷᱟᱱᱟ ᱨᱮᱭᱟᱜ ᱜᱟᱹᱰᱤ, ᱛᱟᱞᱡᱷᱟᱹᱨᱤ ᱨᱮᱭᱟᱜ ᱟᱨ ᱵᱳᱨᱦᱮᱴ ᱨᱮᱭᱟᱜ, ᱡᱚᱛᱚ ᱛᱷᱟᱱᱟ ᱥᱟᱦᱮᱵᱽᱜᱚᱸᱡᱽ ᱡᱮᱞᱟ ᱨᱮᱭᱟᱜ ᱮᱠᱮᱱ ᱩᱫᱷᱣᱟᱹ ᱨᱮᱭᱟᱜ ᱜᱟᱹᱰᱤ ᱵᱟᱝ ᱛᱟᱦᱮᱸ ᱠᱟᱱᱟ, ᱨᱟᱡᱽᱢᱚᱦᱚᱞ ᱨᱮᱭᱟᱜ, ᱵᱟᱠᱷᱟᱡ ᱫᱚ ᱯᱨᱚᱛᱮᱠ ᱛᱷᱟᱱᱟ ᱨᱮᱭᱟᱜ ᱜᱟᱹᱰᱤ ᱛᱟᱦᱮᱸ ᱠᱟᱱᱟ᱾ ᱟᱨ ᱚᱸᱰᱮ ᱠᱷᱚᱡ ᱫᱚᱠᱚ ᱢᱮᱛᱟ ᱫᱤᱧᱟ, ᱟᱢ ᱫᱚ ᱰᱤᱮᱥᱯᱤ ᱥᱟᱦᱮᱵᱽ ᱠᱩᱪᱮ ᱵᱚᱞᱮ ᱟᱢ ᱥᱚᱸᱜᱮ ᱜᱟᱞᱢᱟᱨᱟᱣᱟ, ᱚᱱᱟ ᱤᱭᱟᱹᱛᱮ ᱟᱢ ᱫᱚ ᱵᱳᱨᱦᱮᱴ ᱪᱟᱞᱟᱜ ᱦᱩᱭᱩᱜ ᱛᱟᱢᱟ᱾ ᱟᱫᱚ ᱩᱱ ᱡᱚᱠᱷᱮᱡ ᱜᱤᱧ ᱵᱩᱡᱷᱟᱹᱣ ᱠᱮᱫᱟ ᱯᱟᱥᱮᱡ ᱤᱧ ᱫᱚᱠᱚ ᱮᱨᱮᱥᱴ ᱠᱤᱫᱤᱧᱟ᱾ ᱟᱨ ᱮᱱᱛᱮ ᱵᱳᱨᱦᱮᱴ ᱠᱚ ᱤᱫᱤ ᱠᱤᱫᱤᱧᱟ, ᱢᱮᱱᱠᱷᱟᱡ ᱡᱟᱦᱟᱱᱟᱜ ᱫᱚ ᱵᱟᱠᱚ ᱢᱮᱱ ᱠᱟᱣᱫᱤᱧᱟ᱾ ᱟᱫᱚ ᱤᱧᱟᱹᱜ ᱫᱩᱠ ᱫᱚ ᱱᱚᱣᱟ ᱜᱮ, ᱟᱵᱚ ᱟᱹᱫᱤᱵᱟᱹᱥᱤᱭᱟᱜ ᱥᱚᱢᱟᱡᱽ ᱛᱮᱦᱮᱧ ᱫᱟᱜ ᱨᱮ ᱟᱹᱛᱩᱜ ᱠᱟᱱᱟ, ᱟᱨ ᱱᱚᱣᱟ ᱵᱟᱧᱪᱟᱣ ᱠᱚ ᱞᱟᱹᱜᱤᱫ ᱦᱚᱲ ᱵᱟᱠᱚ ᱛᱤᱸᱜᱩ᱾ ᱤᱧᱟᱹᱜ ᱫᱩᱠ ᱫᱚ ᱱᱚᱣᱟ ᱜᱮ᱾ ᱥᱚᱢᱟᱡᱽ ᱞᱟᱹᱜᱤᱫ ᱫᱚ ᱤᱧ ᱫᱚ ᱚᱸᱰᱮ ᱠᱷᱚᱡ ᱤᱧ ᱠᱮᱴᱮᱡ ᱦᱮᱡ ᱮᱱᱟ᱾ ᱥᱚᱢᱟᱡᱽ ᱞᱟᱹᱲᱦᱟᱹᱭ ᱫᱚ ᱵᱟᱹᱧ ᱵᱟᱹᱜᱤᱭᱟ, ᱢᱮᱱᱠᱷᱟᱱ ᱫᱩᱠ ᱫᱚ ᱚᱱᱟᱜᱮ ᱡᱮ ᱠᱤ ᱟᱵᱚ ᱪᱮᱫᱟᱜ ᱵᱚ ᱛᱟᱨᱟᱞ ᱯᱟᱥᱟᱞ ᱠᱟᱱᱟ᱾ ᱟᱨ ᱡᱮᱞ ᱨᱮ ᱤᱧ ᱫᱚ 18 ᱫᱤᱱᱤᱧ ᱛᱟᱦᱮᱸᱭᱮᱱᱟ᱾ 18 ᱫᱤᱱ ᱨᱮ ᱤᱧ ᱫᱚ ᱮᱠᱮᱱ ᱚᱱᱟᱜᱤᱧ ᱥᱤᱠᱷᱟᱹᱣ ᱠᱮᱫ ᱠᱚᱣᱟ, ᱠᱚᱲᱟ, ᱵᱟᱱᱫᱩᱠ ᱟᱲᱟᱜ ᱜᱤᱰᱤ ᱠᱟᱜ ᱯᱮ, ᱥᱚᱝᱵᱤᱫᱷᱟᱱ ᱥᱟᱵ ᱯᱮ᱾ ᱥᱚᱝᱵᱤᱫᱷᱟᱱ ᱥᱟᱵ ᱯᱮ, ᱥᱚᱝᱵᱤᱫᱷᱟᱱ ᱛᱮᱵᱚ ᱞᱟᱹᱲᱦᱟᱹᱭᱟ, ᱜᱩᱞᱤ ᱵᱟᱱᱫᱩᱠ ᱛᱮ ᱟᱵᱚ ᱵᱟᱵᱚ ᱵᱟᱧᱪᱟᱣ ᱫᱟᱲᱮᱭᱟᱜᱼᱟ᱾ ᱟᱵᱚ ᱵᱚ ᱵᱟᱧᱪᱟᱣ ᱠᱷᱟᱡ ᱫᱚ ᱥᱚᱝᱵᱤᱫᱷᱟᱱ ᱛᱮᱜᱮ ᱵᱚ ᱵᱟᱧᱪᱟᱜᱼᱟ᱾ ᱟᱵᱚᱣᱟᱜ ᱚᱫᱷᱤᱠᱟᱨ ᱫᱚ ᱚᱱᱟ ᱨᱮᱜᱮ ᱢᱮᱱᱟᱜᱼᱟ᱾ ᱟᱵᱚ ᱜᱩᱞᱤ ᱵᱟᱱᱫᱩᱠ ᱥᱤᱫᱩ ᱠᱟᱹᱱᱦᱩ ᱚᱠᱛᱮ ᱨᱮ ᱟᱜ ᱥᱟᱨ ᱛᱮᱵᱚ ᱞᱟᱹᱲᱦᱟᱹᱭ ᱞᱮᱱᱟ᱾ ᱟᱜ ᱥᱟᱨ ᱫᱚ ᱟᱵᱚᱣᱟᱜ ᱯᱟᱨᱚᱢᱯᱚᱨᱤᱠ ᱦᱟᱹᱛᱭᱟᱹᱨ ᱠᱟᱱᱟ, ᱯᱩᱡᱟᱹ ᱯᱟᱴ ᱨᱮ ᱞᱟᱜᱟᱜ ᱠᱟᱱᱟ, ᱢᱮᱱᱠᱷᱟᱱ ᱩᱱ ᱡᱚᱠᱷᱮᱡ ᱫᱚ ᱚᱱᱟ ᱞᱟᱹᱲᱦᱟᱹᱭ ᱛᱮᱠᱚ ᱡᱤᱛᱠᱟᱹᱨ ᱞᱮᱱᱟ᱾ ᱱᱤᱛᱚᱜ ᱫᱚ ᱚᱱᱟ ᱞᱟᱹᱲᱦᱟᱹᱭ ᱛᱮᱫᱚ ᱵᱟᱵᱚ ᱡᱤᱛᱠᱟᱹᱨ ᱫᱟᱲᱮᱭᱟᱜᱼᱟ᱾ ᱱᱤᱛᱚᱜ ᱫᱚ ᱟᱹᱱ ᱵᱮᱱᱟᱣ ᱮᱱᱟ, ᱟᱵᱚ ᱫᱚ ᱟᱹᱱ ᱞᱟᱹᱲᱦᱟᱹᱭ ᱛᱮᱜᱮ ᱵᱚ ᱡᱤᱛᱠᱟᱹᱨᱚᱜᱼᱟ᱾ ᱤᱧᱟᱹᱜ ᱢᱮᱱ ᱫᱚ ᱚᱱᱟ ᱠᱟᱱᱟ᱾ ᱛᱚ ᱱᱤᱛᱚᱜ ᱟᱢ ᱢᱚᱱᱮ ᱨᱮ ᱱᱚᱣᱟ ᱠᱮᱴᱮᱡ ᱢᱮᱱᱟᱜ ᱛᱟᱢ ᱜᱮᱭᱟ ᱡᱮ ᱵᱚᱞᱮ ᱟᱵᱚ ᱱᱤᱛᱚᱜ ᱥᱚᱢᱟᱡᱽ ᱞᱟᱹᱜᱤᱫ ᱨᱚᱲ ᱜᱮᱭᱟᱵᱚᱱ, ᱵᱟᱵᱚ ᱵᱟᱹᱜᱤᱭᱟ? ᱥᱚᱢᱟᱡᱽ ᱞᱟᱹᱜᱤᱫ ᱵᱚ ᱨᱚᱲᱟ, ᱥᱚᱢᱟᱡᱽ ᱞᱟᱹᱜᱤᱫ ᱜᱩᱡᱩᱜ ᱞᱟᱹᱜᱤᱫ ᱦᱚᱸᱵᱚ ᱛᱮᱭᱟᱨᱚᱜᱼᱟ, ᱥᱚᱢᱟᱡᱽ ᱞᱟᱹᱜᱤᱫ ᱡᱮᱞ ᱪᱟᱞᱟᱜ ᱞᱟᱹᱜᱤᱫ ᱦᱚᱸᱵᱚ ᱛᱮᱭᱟᱨᱚᱜᱼᱟ, ᱥᱚᱢᱟᱡᱽ ᱞᱟᱹᱜᱤᱫ ᱫᱟᱞ ᱡᱚᱢ ᱞᱟᱹᱜᱤᱫ ᱦᱚᱸᱵᱚ ᱛᱮᱭᱟᱨᱚᱜᱼᱟ᱾ ᱛᱚᱵᱮ ᱛᱮᱜᱮ ᱟᱵᱚ ᱵᱚ ᱵᱟᱧᱪᱟᱣ ᱫᱟᱲᱮᱭᱟᱜᱼᱟ, ᱵᱟᱠᱷᱟᱡ ᱟᱵᱚ ᱵᱟᱵᱚ ᱵᱟᱧᱪᱟᱣ ᱫᱟᱲᱮᱭᱟᱜᱼᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱱᱚᱜᱼᱚ ᱱᱚᱝᱠᱟ ᱱᱚᱜᱼᱚᱭ ᱢᱟᱹᱡᱷᱤ ᱵᱟᱵᱟᱣᱟᱜ ᱚᱠᱟ ᱟᱭᱟᱜ ᱠᱟᱹᱦᱱᱤ, ᱚᱠᱟ ᱞᱮᱠᱟᱛᱮ ᱩᱱᱤ ᱠᱚ ᱡᱮᱞ ᱞᱮᱫᱮᱭᱟ ᱟᱨ ᱡᱮᱞ ᱨᱮ ᱚᱠᱟ ᱞᱮᱠᱟᱭ ᱵᱤᱛᱟᱹᱣ ᱠᱮᱫᱟ ᱟᱨ ᱚᱠᱚᱭ ᱠᱚ ᱥᱚᱸᱜᱮ ᱪᱮᱫ ᱠᱚᱭ ᱠᱟᱛᱷᱟ ᱞᱮᱫᱟ, ᱚᱱᱟ ᱠᱚ ᱡᱚᱛᱚ ᱡᱤᱱᱤᱥ ᱟᱯᱮ ᱯᱮ ᱟᱸᱡᱚᱢ ᱠᱮᱫᱟ᱾ ᱟᱨᱦᱚᱸ ᱥᱟᱶᱛᱮ ᱤᱱᱟᱹ ᱛᱟᱭᱚᱢ ᱩᱱᱤ ᱱᱟᱨᱥᱤᱝ ᱢᱟᱨᱟᱱᱰᱤ ᱜᱮ, ᱚᱠᱚᱭ ᱫᱚ ᱯᱟᱛᱷᱨᱟ ᱟᱛᱳ ᱨᱮᱱ ᱩᱱᱤ ᱢᱟᱹᱡᱷᱤ ᱵᱟᱵᱟ, ᱩᱱᱤᱜᱮ ᱨᱟᱡᱽᱱᱤᱛᱤᱠ ᱯᱟᱨᱴᱤ ᱪᱮᱫ ᱠᱟᱱᱟ ᱟᱨ ᱨᱟᱡᱽᱱᱤᱛᱤᱠ ᱯᱟᱨᱴᱤ ᱚᱠᱚᱭ ᱪᱟᱞᱟᱜ ᱠᱟᱱᱟ ᱟᱨ ᱮᱥᱴᱤ ᱟᱨ ᱟᱹᱫᱤᱵᱟᱹᱥᱤ ᱫᱚᱠᱚ ᱚᱠᱚᱭ ᱠᱟᱱᱟ ᱟᱨ ᱮᱥᱴᱤ ᱥᱮ ᱟᱹᱫᱤᱵᱟᱹᱥᱤ ᱨᱟᱡᱽᱱᱤᱛᱤᱠ ᱯᱟᱨᱴᱤ ᱨᱮᱠᱚ ᱪᱟᱞᱟᱜ ᱠᱟᱱᱟ, ᱱᱚᱣᱟ ᱠᱚ ᱵᱟᱠᱷᱨᱟ ᱛᱮᱦᱚᱸ ᱩᱱᱤ ᱠᱟᱛᱷᱟᱭ ᱞᱟᱹᱭ ᱠᱟᱫᱟ᱾ ᱟᱨ ᱱᱚᱣᱟ ᱠᱚ ᱵᱟᱠᱷᱨᱟ ᱛᱮᱦᱚᱸ ᱩᱱᱤ ᱪᱮᱫ ᱠᱚ ᱠᱟᱛᱷᱟᱭ ᱞᱟᱹᱭ ᱠᱟᱫᱟ, ᱚᱱᱟ ᱟᱨᱦᱚᱸ ᱩᱱᱤᱭᱟᱜ ᱢᱚᱪᱟ ᱠᱷᱚᱱ ᱜᱮ ᱟᱵᱚ ᱵᱚᱱ ᱟᱸᱡᱚᱢ ᱞᱮᱜᱮ ᱟᱨ ᱵᱚᱱ ᱵᱟᱰᱟᱭ ᱞᱮᱜᱮ᱾ ᱟᱞᱮ ᱫᱚ ᱢᱟᱹᱡᱷᱤ ᱯᱟᱨᱜᱟᱱᱟ ᱨᱮᱱ ᱦᱚᱲ ᱠᱟᱱᱟᱞᱮ᱾ ᱤᱧ ᱵᱳᱨᱤᱭᱳ ᱯᱨᱚᱠᱷᱚᱸᱰ, ᱥᱟᱦᱮᱵᱽᱜᱚᱸᱡᱽ ᱡᱮᱞᱟ, ᱵᱳᱨᱤᱭᱳ ᱯᱨᱚᱠᱷᱚᱸᱰ, ᱵᱳᱨᱤᱭᱳ ᱚᱧᱪᱚᱞ ᱨᱮᱱ ᱢᱟᱹᱡᱷᱤ ᱠᱚᱨᱮᱱ ᱟᱫᱽᱫᱷᱚᱠᱥ ᱠᱟᱹᱱᱟᱹᱧ᱾ 317 ᱴᱤ ᱢᱟᱹᱡᱷᱤ ᱨᱮᱱ ᱤᱱᱪᱟᱨᱡᱽ ᱠᱟᱹᱱᱟᱹᱧ᱾ ᱟᱫᱚ 317 ᱴᱤ ᱢᱟᱹᱡᱷᱤ ᱨᱮᱱ ᱤᱱᱪᱟᱨᱡᱽ ᱦᱩᱭ ᱠᱟᱛᱮ ᱪᱮᱫ ᱤᱧ ᱯᱟᱨᱴᱤ ᱨᱮᱭᱟᱜ ᱠᱩᱨᱥᱤ ᱨᱤᱧ ᱫᱩᱲᱩᱵᱼᱟ? ᱧᱮᱞ ᱢᱮ, ᱨᱟᱡᱽᱱᱤᱛᱤᱠ ᱯᱟᱨᱴᱤ ᱨᱮ ᱚᱠᱚᱭ ᱠᱚ ᱦᱤᱡᱩᱜ ᱠᱟᱱᱟ ᱟᱨ ᱨᱟᱡᱽᱱᱤᱛᱤᱠ ᱞᱟᱭᱤᱱ ᱨᱮ ᱚᱠᱚᱭ ᱠᱚ ᱪᱟᱞᱟᱜ ᱠᱟᱱᱟ, ᱱᱩᱠᱩ ᱫᱚ ᱥᱚᱢᱟᱡᱽ ᱫᱚ ᱵᱟᱠᱚ ᱵᱟᱧᱪᱟᱣᱟ, ᱱᱩᱠᱩ ᱫᱚ ᱟᱠᱚᱣᱟᱜ ᱯᱚᱨᱤᱵᱟᱨ ᱠᱚ ᱵᱟᱧᱪᱟᱣᱟ᱾ ᱮᱱᱛᱮ ᱨᱟᱡᱽᱱᱤᱛᱤᱠ ᱢᱟᱫᱽᱫᱷᱚᱢ ᱛᱮ ᱩᱱᱠᱩ ᱫᱚ ᱚᱱᱟ ᱠᱷᱚᱡ ᱛᱤᱱᱟᱹᱜ ᱟᱭ ᱦᱤᱡᱩᱜ ᱠᱟᱱᱟ᱾ ᱱᱮᱛᱟᱨ ᱨᱮᱱ ᱠᱚᱲᱟ ᱛᱮᱦᱮᱧ ᱧᱮᱞ ᱠᱚᱯᱮ, ᱟᱞᱮ ᱴᱷᱮᱱ ᱱᱚᱰᱮ ᱥᱠᱩᱞ ᱢᱮᱱᱟᱜᱼᱟ, ᱩᱱᱟᱹᱜ ᱢᱟᱨᱟᱝ ᱟᱛᱳ ᱠᱟᱱᱟ, ᱱᱚᱰᱮ ᱴᱳᱴᱟᱞ ᱯᱟᱛᱷᱨᱟ ᱟᱛᱳ ᱨᱮᱭᱟᱜ ᱡᱚᱱᱥᱚᱝᱠᱷᱭᱟ 1400 ᱞᱮᱠᱟ ᱡᱚᱱᱥᱚᱝᱠᱷᱭᱟ ᱢᱮᱱᱟᱜᱼᱟ᱾ ᱟᱨ ᱱᱚᱰᱮ ᱢᱤᱫᱴᱮᱡ ᱥᱠᱩᱞ ᱢᱮᱱᱟᱜᱼᱟ ᱟᱨ ᱵᱟᱨᱭᱟ ᱜᱮ ᱢᱟᱥᱴᱟᱨ ᱢᱮᱱᱟᱜ ᱠᱤᱱᱟ᱾ ᱛᱚ ᱪᱮᱫ ᱵᱟᱨᱭᱟ ᱢᱟᱥᱴᱟᱨ ᱛᱮ ᱱᱚᱣᱟ ᱟᱛᱳ ᱨᱮᱭᱟᱜ ᱥᱤᱠᱪᱷᱟ ᱫᱩᱨᱩᱥᱛ ᱦᱩᱭ ᱫᱟᱲᱮᱭᱟᱜᱼᱟ? ᱵᱟᱝ᱾ ᱛᱚ ᱚᱠᱚᱭᱟᱜ ᱠᱚᱢᱡᱳᱨ ᱠᱟᱱᱟ ᱱᱚᱣᱟ? ᱥᱤᱥᱴᱮᱢ ᱨᱮᱭᱟᱜ ᱠᱚᱢᱡᱳᱨᱤ ᱠᱟᱱᱟ᱾ ᱛᱚ ᱥᱤᱥᱴᱮᱢ ᱚᱠᱚᱭ ᱫᱩᱨᱩᱥᱟ? ᱥᱤᱥᱴᱮᱢ ᱫᱩᱨᱩᱥ ᱞᱟᱹᱜᱤᱫ ᱦᱚᱲ ᱫᱚ ᱵᱟᱹᱱᱩᱜ ᱠᱚᱣᱟ, ᱱᱩᱠᱩ ᱫᱚ ᱟᱠᱚ ᱫᱩᱨᱩᱥᱛ ᱞᱟᱹᱜᱤᱫ ᱞᱟᱜᱟᱣ ᱠᱟᱱᱟ ᱠᱚ᱾ ᱢᱮᱱᱠᱷᱟᱱ ᱟᱭᱢᱟ ᱦᱚᱲ ᱤᱧ ᱴᱷᱮᱡ ᱦᱚᱸ ᱚᱱᱠᱟ ᱠᱚ ᱨᱚᱲ ᱮᱫᱟ ᱡᱮ ᱠᱤ ᱟᱢ ᱦᱚᱸ ᱪᱮᱫ ᱡᱮᱞ ᱠᱷᱚᱡ ᱮᱢ ᱩᱰᱩᱠ ᱮᱱᱟ, ᱪᱮᱫ ᱟᱢ ᱦᱚᱸ ᱨᱟᱡᱽᱱᱤᱛᱤᱠ ᱨᱮᱢ ᱦᱤᱡᱩᱜᱼᱟ? ᱟᱫᱚ ᱤᱧ ᱢᱮᱛᱟᱜ ᱠᱚᱣᱟ, ᱪᱮᱫ ᱨᱟᱡᱽᱱᱤᱛᱤᱠ ᱛᱮ ᱱᱚᱣᱟ ᱥᱚᱢᱟᱡᱽ ᱠᱮᱴᱮᱡᱚᱜᱼᱟ? ᱟᱜᱟᱨ ᱨᱟᱡᱽᱱᱤᱛᱤᱠ ᱛᱮ ᱱᱚᱣᱟ ᱥᱚᱢᱟᱡᱽ ᱠᱮᱴᱮᱡᱚᱜ ᱠᱷᱟᱡ, ᱛᱚ ᱨᱟᱡᱽᱱᱤᱛᱤᱠ ᱜᱮᱵᱚ ᱪᱟᱞᱟᱜᱼᱟ᱾ ᱟᱜᱟᱨ ᱨᱟᱡᱽᱱᱤᱛᱤᱠ ᱛᱮ ᱱᱚᱣᱟ ᱥᱚᱢᱟᱡᱽ ᱵᱟᱝ ᱠᱮᱴᱮᱡᱚᱜ ᱠᱷᱟᱡ, ᱛᱚ ᱟᱵᱚ ᱨᱟᱡᱽᱱᱤᱛᱤᱠ ᱨᱮ ᱪᱟᱞᱟᱜ ᱨᱮᱭᱟᱜ ᱪᱮᱫ ᱡᱟᱹᱨᱩᱲ? ᱟᱹᱫᱤᱵᱟᱹᱥᱤ ᱦᱚᱲ ᱫᱚ ᱨᱟᱡᱽᱱᱤᱛᱤᱠ ᱨᱮ ᱛᱤᱥ ᱦᱚᱸ ᱵᱟᱠᱚ ᱪᱟᱞᱟᱜᱼᱟ᱾ ᱚᱠᱚᱭ ᱨᱟᱡᱽᱱᱤᱛᱤᱠ ᱨᱮᱠᱚ ᱪᱟᱞᱟᱜ ᱠᱟᱱᱟ, ᱩᱱᱠᱩ ᱫᱚᱠᱚ ᱮᱥᱴᱤ ᱠᱟᱱᱟ᱾ ᱩᱱᱠᱩ ᱫᱚᱠᱚ ᱮᱥᱴᱤ ᱠᱟᱱᱟ, ᱩᱱᱠᱩ ᱫᱚ ᱟᱹᱫᱤᱵᱟᱹᱥᱤ ᱫᱚ ᱵᱟᱝ ᱠᱟᱱᱟ ᱠᱚ, ᱟᱨ ᱩᱱᱠᱩ ᱫᱚ ᱟᱹᱫᱤᱵᱟᱹᱥᱤ ᱨᱮᱭᱟᱜ ᱫᱟᱨᱡᱟ ᱧᱟᱢ ᱦᱚᱸ ᱵᱟᱝ ᱞᱮᱠ ᱠᱟᱱᱟ᱾ ᱟᱨ ᱟᱹᱫᱤᱵᱟᱹᱥᱤ ᱥᱚᱢᱟᱡᱽ ᱨᱮ ᱚᱠᱚᱭ ᱢᱮᱱᱟᱜ ᱠᱚᱣᱟ, ᱩᱱᱠᱩ ᱫᱚ ᱤᱧ ᱫᱚ ᱯᱤᱭᱳᱨ ᱟᱹᱫᱤᱵᱟᱹᱥᱤ ᱠᱟᱹᱱᱟᱹᱧ, ᱚᱱᱟᱛᱮ ᱨᱟᱡᱽᱱᱤᱛᱤᱠ ᱨᱮ ᱛᱤᱥ ᱦᱚᱸ ᱵᱟᱹᱧ ᱦᱤᱡᱩᱜᱼᱟ᱾ ᱛᱚᱵᱮ ᱠᱷᱟᱱ ᱫᱤᱥᱚᱢ ᱵᱚᱭᱦᱟ ᱠᱚ, ᱟᱯᱮ ᱩᱱᱤᱭᱟᱜ ᱠᱟᱛᱷᱟ, ᱩᱱᱤᱭᱟᱜ ᱵᱤᱪᱟᱹᱨ ᱚᱠᱟ ᱫᱚ ᱨᱟᱡᱽᱱᱤᱛᱤᱠ ᱯᱟᱨᱴᱤ ᱨᱮ ᱪᱮᱫ ᱠᱟᱱᱟ ᱟᱨ ᱨᱟᱡᱽᱱᱤᱛᱤᱠ ᱯᱟᱨᱴᱤ ᱨᱮ ᱚᱠᱚᱭ ᱪᱟᱞᱟᱜ ᱠᱟᱱᱟ, ᱨᱟᱡᱽᱱᱤᱛᱤᱠ ᱯᱟᱨᱴᱤ ᱟᱨ ᱱᱮᱛᱟ ᱠᱚ ᱵᱟᱠᱷᱨᱟ ᱛᱮ ᱟᱹᱰᱤ ᱵᱟᱰᱟᱭ ᱡᱚᱝ ᱠᱟᱛᱷᱟ ᱱᱩᱭᱮ ᱞᱟᱹᱭ ᱠᱮᱫᱟ ᱟᱨ ᱟᱯᱮ ᱯᱮ ᱟᱸᱡᱚᱢ ᱠᱮᱫᱟ᱾ ᱛᱚᱵᱮ ᱠᱷᱟᱱ ᱤᱱᱟᱹ ᱵᱟᱫ ᱨᱮ ᱟᱨᱦᱚᱸ, ᱤᱱᱟᱹ ᱛᱟᱭᱚᱢ ᱨᱮ ᱟᱨᱦᱚᱸ ᱚᱠᱚᱭ ᱫᱚ ᱢᱟᱹᱡᱷᱤ ᱵᱟᱵᱟ, ᱢᱟᱹᱡᱷᱤ ᱵᱟᱵᱟ ᱠᱚᱣᱟᱜ ᱪᱮᱫ ᱪᱮᱫ ᱚᱫᱷᱤᱠᱟᱨ ᱠᱟᱱᱟ ᱟᱨ ᱨᱩᱲᱤ ᱯᱨᱚᱛᱷᱟ ᱪᱮᱫ ᱠᱟᱱᱟ ᱟᱨ ᱥᱟᱶᱛᱮ ᱟᱵᱚ ᱥᱚᱢᱟᱡᱽ ᱨᱮᱭᱟᱜ ᱟᱹᱨᱤᱪᱟᱹᱞᱤ ᱪᱮᱫ ᱞᱮᱠᱟ ᱠᱟᱱᱟ, ᱵᱟᱯᱞᱟ ᱠᱚᱨᱮ ᱚᱠᱟ ᱱᱤᱭᱚᱢ ᱟᱹᱨᱤᱪᱟᱹᱞᱤ ᱵᱚᱱ ᱪᱟᱞᱟᱣ ᱟᱹᱜᱩᱭᱮᱫ ᱠᱟᱱ, ᱚᱱᱟ ᱧᱮᱞ ᱠᱟᱛᱮᱫ ᱥᱮ ᱵᱟᱰᱟᱭ ᱠᱟᱛᱮᱫ ᱵᱚᱱ ᱪᱟᱞᱟᱣ ᱟᱹᱜᱩᱭᱮᱫᱟ, ᱱᱚᱣᱟ ᱠᱚ ᱵᱟᱠᱷᱨᱟ ᱛᱮᱦᱚᱸ ᱟᱡ ᱠᱟᱛᱷᱟᱭ ᱫᱚᱦᱚ ᱟᱠᱟᱫᱟ᱾ ᱟᱨ ᱟᱵᱚᱣᱟᱜ ᱥᱚᱢᱟᱡᱽ ᱵᱟᱨᱮᱛᱮ ᱩᱱᱤ ᱠᱟᱛᱷᱟᱭ ᱞᱟᱹᱭ ᱟᱠᱟᱫᱟ, ᱱᱚᱣᱟ ᱠᱚ ᱵᱟᱠᱷᱨᱟ ᱛᱮᱦᱚᱸ ᱩᱱᱤ ᱪᱮᱫ ᱠᱚ ᱞᱮᱠᱟᱱ ᱵᱟᱰᱟᱭ ᱡᱚᱝ ᱠᱟᱛᱷᱟᱭ ᱞᱟᱹᱭ ᱟᱠᱟᱫᱟ, ᱱᱚᱣᱟ ᱠᱚᱦᱚᱸ ᱟᱵᱚ ᱩᱱᱤᱭᱟᱜ ᱢᱚᱪᱟ ᱠᱷᱚᱱ ᱜᱮ ᱫᱮ ᱫᱮᱞᱟ ᱵᱚᱱ ᱟᱸᱡᱚᱢ ᱞᱮᱜᱮ᱾ ᱟᱨᱦᱚᱸ ᱤᱱᱟᱹ ᱵᱟᱫ ᱟᱵᱚ ᱞᱟᱦᱟ ᱥᱮᱫ ᱟᱨᱦᱚᱸ ᱵᱚᱱ ᱠᱟᱛᱷᱟᱭᱟ᱾ ᱛᱮᱦᱮᱧ ᱵᱚ ᱧᱮᱞ ᱞᱮᱠᱷᱟᱡ, ᱡᱟᱫᱟᱛᱟᱨ ᱢᱟᱹᱡᱷᱤ ᱦᱟᱲᱟᱢ ᱧᱮᱞ ᱠᱚᱯᱮ, ᱮᱠᱮᱱ ᱫᱚ ᱡᱷᱟᱹᱱᱰᱤ ᱜᱚᱜ ᱨᱮ ᱢᱮᱱᱟᱜ ᱠᱚᱣᱟ᱾ ᱟᱠᱚᱣᱟᱜ ᱦᱚᱠ ᱟᱨ ᱟᱹᱭᱫᱟᱹᱨᱤ ᱫᱚᱠᱚ ᱵᱟᱹᱜᱤ ᱦᱚᱴᱚ ᱠᱟᱣᱫᱟ ᱟᱨ ᱮᱴᱟᱜ ᱦᱚᱲᱟᱜ ᱡᱷᱟᱹᱱᱰᱤ ᱠᱚ ᱜᱚᱜ ᱮᱫᱟ᱾ ᱛᱚ ᱚᱸᱰᱮ ᱠᱷᱚᱡ ᱜᱮ ᱟᱵᱚ ᱫᱚᱵᱚ ᱠᱚᱢᱡᱳᱨ ᱠᱟᱱᱟ᱾ ᱟᱫᱚ ᱚᱱᱟ ᱤᱭᱟᱹᱛᱮ ᱤᱧᱟᱹᱜ ᱢᱮᱱ ᱠᱟᱱᱟ, ᱡᱷᱟᱹᱱᱰᱤ ᱜᱚᱜ ᱵᱚ ᱵᱟᱹᱜᱤᱭᱟ᱾ ᱟᱵᱚᱣᱟᱜ ᱥᱚᱢᱟᱡᱽ ᱫᱚ ᱥᱚᱝᱵᱤᱫᱷᱟᱱ ᱫᱚ ᱪᱮᱫ? ᱥᱚᱝᱵᱤᱫᱷᱟᱱ ᱢᱟ 1950 ᱨᱮ ᱵᱮᱱᱟᱣ ᱟᱠᱟᱱᱟ᱾ ᱚᱱᱟ ᱠᱷᱚᱡ ᱞᱟᱦᱟᱨᱮ ᱟᱵᱚ ᱴᱷᱮᱱ ᱱᱚᱰᱮ ᱤᱝᱨᱮᱡᱽ ᱠᱚ ᱦᱮᱡ ᱮᱱᱟ, ᱢᱩᱜᱚᱞ ᱠᱚ ᱛᱟᱦᱮᱸ ᱠᱟᱱᱟ, ᱟᱨᱭᱚ ᱠᱚ ᱨᱟᱡᱽ ᱠᱚ ᱛᱟᱦᱮᱸ ᱠᱟᱱᱟ᱾ ᱚᱱᱟ ᱞᱟᱦᱟ ᱠᱷᱚᱡ ᱟᱵᱚᱣᱟᱜ ᱥᱚᱢᱟᱡᱽ ᱫᱚ ᱢᱮᱱᱟᱜᱼᱟ᱾ ᱟᱨ ᱟᱵᱚᱣᱟᱜ ᱥᱚᱢᱟᱡᱽ ᱫᱚ ᱚᱠᱟ ᱫᱚ ᱟᱵᱚᱣᱟᱜ ᱨᱩᱲᱦᱤ ᱯᱨᱚᱛᱷᱟ ᱫᱚ ᱩᱱ ᱠᱷᱚᱡ ᱪᱟᱞᱟᱣ ᱦᱤᱡᱩᱜ ᱠᱟᱱᱟ᱾ ᱩᱱ ᱠᱷᱚᱡ ᱪᱟᱞᱟᱣ ᱦᱤᱡᱩᱜ ᱠᱟᱱᱟ᱾ ᱟᱫᱚ ᱱᱚᱣᱟ ᱨᱩᱲᱦᱤ ᱯᱨᱚᱛᱷᱟ ᱚᱠᱟ ᱫᱚ ᱟᱵᱚ ᱥᱮᱫᱟᱭ ᱠᱷᱚᱱ ᱱᱚᱣᱟ ᱟᱵᱚ ᱚᱠᱟ ᱟᱹᱱ ᱟᱹᱨᱤ ᱛᱮᱵᱚ ᱪᱟᱞᱟᱣ ᱦᱮᱡ ᱟᱠᱟᱱ, ᱱᱚᱣᱟ ᱟᱵᱚ ᱱᱚᱣᱟ ᱨᱮᱭᱟᱜ ᱚᱫᱷᱤᱠᱟᱨ ᱵᱚ ᱵᱟᱰᱟᱭᱟ ᱟᱨ ᱱᱚᱣᱟ ᱵᱚ ᱪᱟᱞᱟᱣᱟ ᱟᱨ ᱱᱚᱣᱟ ᱦᱚᱛᱮ ᱛᱮᱜᱮ ᱟᱵᱚᱣᱟᱜ ᱯᱩᱡᱟᱹ ᱯᱟᱴ, ᱵᱟᱯᱞᱟ ᱵᱤᱦᱟᱹ, ᱵᱷᱚᱡᱽ ᱵᱷᱟᱸᱰᱟᱱ, ᱡᱚᱛᱚ ᱱᱚᱣᱟ ᱠᱷᱚᱡ ᱜᱮ ᱠᱮᱴᱮᱡᱚᱜ ᱛᱟᱵᱚᱱᱟ᱾ ᱛᱮᱦᱮᱧ ᱟᱭᱢᱟ ᱟᱛᱳ ᱨᱮ ᱤᱧ ᱱᱚᱣᱟᱧ ᱠᱩᱞᱤ ᱞᱮᱜᱟᱣ ᱟᱠᱟᱫ ᱠᱚᱣᱟ ᱞᱮᱠᱷᱟ ᱦᱚᱲ, ᱡᱮ ᱠᱤ ᱟᱵᱚᱣᱟᱜ ᱵᱚᱪᱷᱚᱨ ᱨᱮ ᱛᱤᱱᱟᱹᱜ ᱯᱩᱡᱟᱹ ᱦᱩᱭᱩᱜ ᱠᱟᱱᱟ ᱟᱨ ᱛᱤᱱᱟᱹᱜ ᱯᱚᱨᱚᱵᱽ ᱦᱩᱭᱩᱜ ᱠᱟᱱᱟ ᱟᱨ ᱚᱱᱟ ᱯᱚᱨᱚᱵᱽ ᱪᱮᱫ ᱢᱮᱱᱛᱮ ᱯᱩᱡᱟᱹ ᱦᱩᱭᱩᱜ ᱠᱟᱱᱟ, ᱱᱚᱣᱟ ᱦᱚᱸ ᱞᱮᱠᱷᱟ ᱦᱚᱲ ᱛᱟᱠ ᱵᱟᱠᱚ ᱵᱟᱲᱟᱭᱟ᱾ ᱯᱩᱡᱟᱹ ᱫᱚ ᱦᱩᱭᱩᱜ ᱠᱟᱱᱟ, ᱢᱮᱱᱠᱷᱟᱱ ᱚᱠᱚᱭ ᱧᱩᱛᱩᱢ ᱛᱮ ᱯᱩᱡᱟᱹ ᱦᱩᱭᱩᱜ ᱠᱟᱱᱟ, ᱪᱮᱫᱟᱜ ᱯᱩᱡᱟᱹ ᱦᱩᱭᱩᱜ ᱠᱟᱱᱟ, ᱚᱱᱟ ᱨᱮᱭᱟᱜ ᱩᱫᱽᱫᱮᱥᱭᱚ ᱪᱮᱫ ᱠᱟᱱᱟ, ᱱᱚᱣᱟ ᱦᱚᱸ ᱵᱟᱵᱚ ᱵᱟᱰᱟᱭᱟ᱾ ᱟᱵᱚ ᱛᱮᱦᱮᱧ ᱵᱚ ᱵᱟᱯᱞᱟᱜ ᱠᱟᱱᱟ, ᱥᱟᱫᱷᱟᱨᱚᱱ ᱵᱚ ᱧᱮᱞ ᱞᱮᱠᱷᱟᱡ ᱢᱟᱰᱣᱟᱭ ᱫᱟᱵᱚ ᱨᱟᱪᱟ ᱨᱮ, ᱟᱨ ᱥᱤᱸᱫᱽᱨᱟᱹ ᱫᱟᱱ ᱫᱚ ᱦᱩᱭᱩᱜ ᱠᱟᱱᱟ ᱠᱩᱞᱦᱤ ᱨᱮ᱾ ᱟᱫᱚ ᱪᱮᱫ ᱱᱚᱣᱟ ᱥᱟᱹᱦᱤ ᱜᱮᱭᱟ ᱥᱮ ᱜᱟᱞᱟᱛ ᱜᱮᱭᱟ? ᱛᱷᱟᱱ ᱫᱚ ᱵᱮᱱᱟᱣ ᱠᱟᱱᱟ ᱨᱟᱪᱟ ᱨᱮ, ᱟᱨ ᱵᱟᱯᱞᱟ ᱦᱩᱭᱩᱜ ᱠᱟᱱᱟ ᱠᱩᱞᱦᱤ ᱨᱮ᱾ ᱟᱫᱚ ᱥᱟᱹᱦᱤ ᱜᱮᱭᱟ ᱥᱮ ᱜᱟᱞᱟᱛ ᱜᱮᱭᱟ? ᱵᱚᱞᱮ ᱱᱚᱣᱟ ᱫᱚ ᱚᱠᱟ ᱠᱩᱞᱦᱤ ᱨᱮ ᱥᱤᱸᱫᱽᱨᱟᱹ ᱫᱟᱱ ᱦᱩᱭᱩᱜ ᱠᱟᱱ, ᱱᱚᱣᱟ ᱫᱚ ᱜᱟᱞᱟᱛ ᱜᱮᱭᱟ᱾ ᱟᱵᱚᱣᱟᱜ ᱥᱤᱥᱴᱮᱢ ᱚᱱᱟ ᱫᱚ ᱰᱟᱭᱵᱷᱟᱨᱴ ᱠᱟᱱᱟ᱾ ᱟᱵᱚᱣᱟᱜ ᱢᱚᱱᱫᱤᱨ ᱵᱮᱱᱟᱜ ᱠᱟᱱᱟ ᱨᱟᱪᱟ ᱨᱮ, ᱛᱚ ᱵᱟᱯᱞᱟ ᱫᱚ ᱚᱸᱰᱮ ᱦᱩᱭᱩᱜ ᱡᱟᱹᱨᱩᱲ ᱠᱟᱱᱟ᱾ ᱟᱫᱚ ᱛᱮᱦᱮᱧ ᱱᱚᱣᱟ ᱠᱚᱨᱮ ᱵᱚ ᱟᱫ ᱟᱠᱟᱱ ᱛᱮ ᱟᱵᱚ ᱠᱩᱞᱦᱤ ᱢᱩᱪᱟᱹᱫ ᱨᱮ ᱢᱟᱰᱣᱟ ᱵᱟᱵᱮᱨ ᱵᱚ ᱛᱚᱞᱟ, ᱢᱟᱹᱡᱷᱤ ᱛᱷᱟᱱ ᱨᱮ, ᱵᱟᱯᱞᱟ ᱚᱲᱟᱜ ᱨᱮ ᱢᱟᱰᱣᱟ ᱟᱵᱚ ᱚᱱᱟᱨᱮ ᱠᱚᱱᱟ ᱠᱚᱱᱟ ᱵᱚ ᱛᱚᱞᱟ᱾ ᱟᱫᱚ ᱠᱷᱟᱹᱞᱤ ᱵᱚ ᱛᱚᱞ ᱫᱟ, ᱢᱮᱱᱠᱷᱟᱱ ᱵᱟᱝ ᱛᱚᱞ ᱞᱮᱠᱷᱟᱡ ᱪᱮᱫ ᱵᱟᱯᱞᱟ ᱵᱟᱝ ᱦᱩᱭᱩᱜᱼᱟ? ᱦᱩᱭᱩᱜ ᱜᱮᱭᱟ᱾ ᱦᱩᱭᱩᱜ ᱜᱮᱭᱟ᱾ ᱛᱚ ᱪᱮᱫᱟᱜ ᱵᱚ ᱛᱚᱞ ᱫᱟ? ᱱᱚᱣᱟ ᱨᱮᱭᱟᱜ ᱢᱟᱱᱮ ᱵᱟᱵᱚ ᱵᱟᱲᱟᱭᱟ᱾ ᱟᱫᱚ ᱢᱟᱱᱮ ᱵᱟᱵᱚ ᱵᱟᱲᱟᱭᱟ, ᱱᱚᱣᱟ ᱫᱚ ᱧᱮᱞ ᱛᱮᱵᱚ ᱪᱮᱫ ᱟᱠᱟᱫᱟ, ᱧᱮᱞ ᱛᱮᱵᱚ ᱠᱟᱹᱢᱤ ᱠᱟᱱᱟ, ᱵᱟᱰᱟᱭ ᱛᱮᱫᱚ ᱵᱟᱝ᱾ ᱟᱫᱚ ᱛᱤᱱ ᱦᱟᱹᱵᱤᱡ ᱟᱵᱚᱣᱟᱜ ᱥᱚᱢᱟᱡᱽ ᱨᱮᱭᱟᱜ ᱛᱤᱱᱟᱹᱜ ᱞᱮᱠᱟᱱ ᱚᱫᱷᱤᱠᱟᱨ, ᱛᱤᱱᱟᱹᱜ ᱞᱮᱠᱟᱱ ᱥᱤᱥᱴᱮᱢ ᱢᱮᱱᱟᱜ ᱛᱟᱵᱚ, ᱱᱚᱣᱟ ᱡᱟᱵ ᱛᱟᱠ ᱡᱚᱛᱚ ᱵᱟᱵᱚ ᱪᱮᱫᱟ, ᱛᱟᱵ ᱛᱟᱠ ᱟᱵᱚᱣᱟᱜ ᱥᱚᱢᱟᱡᱽ ᱫᱚ ᱥᱟᱹᱦᱤ ᱨᱩᱯ ᱛᱮᱫᱚ ᱵᱟᱝ ᱪᱟᱞᱟᱜ ᱛᱟᱵᱚᱱᱟ᱾ ᱟᱫᱚ ᱚᱱᱟ ᱤᱭᱟᱹᱛᱮ ᱟᱵᱚᱣᱟᱜ ᱥᱚᱢᱟᱡᱽ ᱵᱟᱵᱚᱛ ᱨᱮ ᱡᱟᱱᱠᱟᱨᱤ ᱟᱹᱰᱤ ᱡᱟᱹᱨᱩᱲ ᱜᱮᱭᱟ᱾ ᱟᱨ ᱡᱟᱱᱠᱟᱨᱤ ᱡᱚᱛᱚ ᱢᱟᱹᱡᱷᱤ ᱵᱟᱵᱟ ᱠᱚ ᱱᱚᱣᱟ ᱡᱟᱱᱠᱟᱨᱤ ᱠᱚ ᱪᱮᱫ ᱞᱮᱠᱷᱟᱡ, ᱵᱚᱞᱮ ᱛᱮᱦᱮᱧ ᱟᱵᱚᱣᱟᱜ ᱥᱚᱢᱟᱡᱽ ᱟᱹᱰᱤ ᱢᱚᱡᱽ ᱛᱮ ᱪᱟᱞᱟᱜᱼᱟ᱾ ᱟᱨ ᱟᱵᱚ ᱚᱠᱚᱭ ᱦᱚᱸ ᱵᱟᱠᱚ ᱨᱚᱠᱟᱣ ᱫᱟᱲᱮᱭᱟᱵᱚᱱᱟ᱾ ᱟᱵᱚᱣᱟᱜ ᱥᱚᱢᱟᱡᱽ ᱫᱚ ᱥᱚᱨᱵᱚᱯᱚᱨᱤ ᱜᱮᱭᱟ᱾ ᱮᱱᱛᱮ ᱥᱩᱯᱨᱤᱢ ᱠᱳᱨᱴ ᱟᱨ ᱦᱟᱭ ᱠᱳᱨᱴ ᱭᱟ ᱞᱳᱠᱥᱚᱵᱷᱟ ᱭᱟ ᱵᱤᱫᱷᱟᱱ ᱥᱚᱵᱷᱟ ᱠᱷᱚᱡ ᱦᱚᱸ ᱟᱵᱚᱣᱟᱜ ᱫᱚ ᱠᱟᱹᱱᱩᱱ ᱞᱟᱹᱴᱩ ᱜᱮᱭᱟ᱾ ᱟᱫᱚ ᱛᱮᱦᱮᱧ ᱟᱵᱚ ᱵᱟᱵᱚ ᱵᱟᱰᱟᱭ ᱠᱟᱱ ᱠᱟᱨᱚᱱ ᱛᱮ ᱟᱵᱚ ᱫᱚᱠᱚ ᱞᱮᱵᱮᱫ ᱞᱟᱹᱰᱣᱟᱹ ᱟᱠᱟᱫ ᱵᱚᱱᱟ᱾ ᱛᱷᱟᱱᱟ ᱨᱮᱱ ᱫᱚ ᱵᱟᱹᱭᱥᱤ ᱨᱮᱭᱟᱜ ᱠᱳᱭ ᱚᱫᱷᱤᱠᱟᱨ ᱜᱮ ᱵᱟᱹᱱᱩᱜ ᱛᱟᱠᱚᱣᱟ᱾ ᱡᱟᱦᱟᱸᱭ ᱦᱚᱲᱟᱜ ᱵᱟᱠᱚ ᱵᱤᱪᱟᱹᱨ ᱫᱟᱲᱮᱭᱟᱜᱼᱟ᱾ ᱤᱧ ᱫᱚ ᱵᱟᱹᱧ ᱢᱮᱱᱫᱟ, ᱵᱷᱟᱨᱚᱛ ᱨᱮᱭᱟᱜ ᱥᱚᱝᱵᱤᱫᱷᱟᱱᱮ ᱢᱮᱱᱫᱟ, IPC ᱫᱷᱟᱨᱟᱭ ᱢᱮᱱᱫᱟ᱾ ᱩᱱᱠᱩ ᱫᱚ ᱵᱤᱪᱟᱹᱨ ᱨᱮᱭᱟᱜ ᱠᱳᱭ ᱥᱤᱥᱴᱮᱢ, ᱠᱳᱭ ᱤᱭᱟᱹ ᱜᱮ ᱵᱟᱹᱱᱩᱜ ᱛᱟᱠᱚᱣᱟ᱾ ᱱᱚᱣᱟ ᱫᱚ ᱱᱚᱰᱮ ᱚᱠᱚᱭ ᱵᱤᱪᱟᱹᱨ ᱫᱟ? ᱟᱵᱚ ᱠᱚ ᱵᱤᱪ ᱠᱷᱚᱡ ᱜᱮ ᱢᱤᱫ ᱵᱟᱨ ᱦᱚᱲ ᱟᱵᱚ ᱠᱷᱚᱡ ᱮᱴᱟᱜ ᱨᱟᱥᱛᱟ ᱛᱮᱠᱚ ᱪᱟᱞᱟᱣ ᱟᱠᱟᱱ, ᱮᱴᱟᱜ ᱦᱚᱨ ᱠᱚ ᱟᱯᱱᱟᱣ ᱟᱠᱟᱫ, ᱚᱠᱚᱭ ᱫᱚ ᱨᱳᱡᱽᱜᱟᱨ ᱨᱮᱭᱟᱜ ᱡᱟᱹᱨᱤᱭᱟ ᱠᱚ ᱯᱟᱭᱫᱟ ᱟᱠᱟᱫ, ᱩᱱᱠᱩ ᱦᱚᱲ ᱜᱮ ᱢᱤᱫ ᱵᱟᱨ ᱦᱚᱲ ᱵᱷᱟᱲᱠᱟᱣ ᱠᱟᱛᱮ ᱠᱚ ᱤᱫᱤᱭᱮᱫ ᱠᱚᱣᱟ ᱟᱨ ᱚᱸᱰᱮ ᱠᱚ ᱵᱤᱪᱟᱹᱨ ᱦᱚᱪᱚᱭᱮᱫᱟ ᱟᱨ ᱩᱱᱠᱩ ᱴᱷᱮᱱ ᱠᱷᱚᱡ ᱢᱤᱫ ᱵᱟᱨ ᱯᱚᱭᱥᱟ ᱠᱚ ᱣᱟᱹᱥᱩᱞᱤ᱾ ᱢᱮᱱ ᱩᱫᱽᱫᱮᱥ ᱫᱚ ᱚᱱᱟ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚ, ᱚᱠᱟ ᱫᱚ ᱯᱟᱛᱷᱨᱟ ᱟᱛᱳ ᱨᱤᱱᱤᱡ ᱢᱟᱹᱡᱷᱤ ᱵᱟᱵᱟ ᱱᱟᱨᱥᱤᱝ ᱢᱟᱨᱟᱱᱰᱤ, ᱱᱩᱭᱟᱜ ᱠᱟᱛᱷᱟ ᱟᱯᱮ ᱡᱚᱛᱚ ᱦᱚᱲ ᱟᱵᱚ ᱚᱲᱮᱡ ᱚᱲᱯᱟᱜ ᱵᱚᱱ ᱟᱸᱡᱚᱢ ᱠᱮᱫᱟ᱾ ᱟᱫᱚ ᱡᱮᱞ ᱠᱷᱚᱡ ᱢᱮᱛᱟᱜ ᱢᱮ, ᱚᱠᱟ ᱫᱚ ᱨᱟᱡᱽᱱᱤᱛᱤᱠ ᱯᱟᱨᱴᱤ ᱟᱨ ᱥᱟᱶᱛᱮ ᱟᱵᱚᱣᱟᱜ ᱥᱚᱢᱟᱡᱽ ᱨᱮᱭᱟᱜ ᱟᱹᱨᱤᱪᱟᱹᱞᱤ, ᱨᱩᱲᱤ ᱯᱟᱨᱛᱷᱟ ᱵᱟᱠᱷᱨᱟ ᱠᱚᱛᱮ ᱱᱚᱣᱟ ᱠᱚ ᱡᱚᱛᱚ ᱠᱟᱛᱷᱟ ᱟᱵᱚ ᱟᱹᱰᱤ ᱢᱚᱡᱽ ᱥᱩᱠᱷᱟᱹᱣᱱᱮ ᱞᱟᱹᱭ ᱠᱮᱫᱟ᱾ ᱟᱨ ᱱᱚᱣᱟ ᱠᱟᱛᱷᱟ ᱟᱯᱮ ᱡᱚᱛᱚ ᱦᱚᱲ ᱯᱮ ᱟᱸᱡᱚᱢ ᱠᱮᱫᱟ᱾ ᱟᱨ ᱱᱚᱣᱟ ᱠᱚ ᱟᱸᱡᱚᱢ ᱠᱟᱛᱮ ᱟᱯᱮᱭᱟᱜ ᱢᱚᱱᱮ ᱨᱮ, ᱱᱩᱭᱟᱜ ᱠᱟᱛᱷᱟ ᱟᱸᱡᱚᱢ ᱠᱟᱛᱮ ᱟᱯᱮᱭᱟᱜ ᱢᱚᱱᱮ ᱨᱮ ᱪᱮᱫ ᱞᱮᱠᱟ ᱯᱮ ᱵᱩᱡᱷᱟᱹᱣ ᱠᱮᱫᱟ? ᱱᱚᱣᱟ ᱠᱟᱛᱷᱟ ᱟᱯᱮ ᱩᱭᱦᱟᱹᱨ ᱠᱟᱛᱮ, ᱜᱩᱱᱟᱹᱱ ᱠᱟᱛᱮ, ᱢᱚᱱᱮ ᱨᱮ ᱜᱟᱱᱰᱚᱱ ᱠᱟᱛᱮ ᱟᱯᱮᱭᱟᱜ ᱢᱚᱛᱟᱢᱚᱛ, ᱟᱯᱮᱭᱟᱜ ᱢᱮᱱ ᱡᱚᱝ ᱪᱮᱫ ᱮ ᱢᱮᱱᱫᱟ, ᱚᱱᱟ ᱠᱚ ᱠᱟᱛᱷᱟ ᱟᱯᱮ ᱠᱚᱢᱮᱱᱴ ᱨᱮᱯᱮ ᱠᱚᱢᱮᱱᱴ ᱛᱟᱵᱚᱱᱟ᱾ ᱥᱟᱶᱛᱮ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱡᱩᱫᱤ ᱱᱚᱣᱟ ᱵᱷᱤᱰᱤᱭᱳ ᱟᱯᱮ ᱢᱚᱡᱽ ᱯᱮ ᱵᱩᱡᱷᱟᱹᱣ ᱠᱮᱫ ᱠᱷᱟᱡ, ᱫᱟᱭᱟ ᱠᱟᱛᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱥᱟᱶᱛᱮ ᱱᱚᱣᱟ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱢᱟ ᱛᱚᱵᱮ ᱛᱮᱦᱮᱧ ᱫᱚ ᱱᱤᱱᱟᱹᱜ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮ ᱱᱚᱝᱠᱟ ᱜᱮᱵᱚᱱ ᱧᱟᱯᱟᱢᱟ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾